ᱛᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱠᱟᱯ ᱠᱚᱞᱮ ᱠᱤᱨᱤᱧ ᱮᱫᱟ, ᱦᱟᱱᱟ ᱱᱚᱣᱟ ᱦᱟᱹᱵᱤ ᱡᱟᱹᱵᱤ ᱡᱚᱛᱚ ᱢᱮᱱᱟᱜᱼᱟ ᱱᱤᱭᱟᱹ ᱠᱚᱨᱮ᱾ ᱛᱚ ᱞᱟᱦᱟ ᱵᱞᱚᱜ ᱨᱮᱯᱮ ᱧᱮᱞ ᱠᱮᱫ ᱛᱟᱵᱚᱱᱟ ᱡᱮ ᱟᱹᱰᱤ ᱞᱟᱹᱴᱩ ᱵᱞᱚᱜ ᱦᱩᱭ ᱠᱟᱨᱚᱱᱟᱜ ᱛᱮ ᱛᱚ ᱵᱟᱨᱭᱟ ᱵᱞᱚᱜ ᱛᱮᱭᱟᱨ ᱦᱩᱭᱱᱟ᱾ ᱛᱚ ᱱᱤᱛᱚᱜ ᱫᱚᱯᱮ ᱧᱮᱞ ᱧᱟᱢ ᱫᱟᱲᱮᱭᱟᱜ ᱠᱟᱱᱟ ᱥᱮᱠᱮᱱᱰ ᱯᱟᱨᱴ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨᱦᱚᱸ ᱚᱱᱠᱟ ᱯᱮ ᱧᱮᱞ ᱧᱟᱢ ᱮᱫᱟ ᱥᱮᱠᱮᱱᱰ ᱯᱟᱨᱴ ᱨᱮᱱᱟᱜ ᱵᱞᱚᱜ ᱫᱚ᱾ ᱚᱱᱠᱟ ᱜᱮ ᱢᱟᱱᱮ ᱯᱨᱚᱛᱷᱚᱢ ᱠᱷᱚᱡ ᱜᱮ ᱡᱮᱨᱚᱠᱚᱢ ᱦᱩᱭ ᱞᱮᱱᱟ, ᱚᱱᱠᱟ ᱯᱮ ᱧᱮᱞ ᱫᱟᱲᱮᱭᱟᱜ ᱠᱟᱱᱟ ᱯᱩᱨᱟᱹ ᱫᱚᱠᱟᱱ ᱯᱮᱨᱮᱡ᱾ ᱟᱨ ᱱᱤᱭᱟᱹ ᱫᱚ ᱜᱤᱫᱽᱨᱟᱹ ᱜᱟᱛᱮᱭᱟᱜ ᱠᱟᱱᱟ᱾ ᱚᱱᱠᱟ ᱜᱤᱫᱽᱨᱟᱹ ᱠᱚ ᱫᱮᱡᱚᱜᱼᱟ ᱱᱤᱭᱟᱹ ᱨᱮ ᱟᱨ ᱠᱚ ᱟᱹᱪᱩᱨᱚᱜᱼᱟ ᱯᱩᱨᱟᱹᱯᱩᱨᱤ, ᱟᱨ ᱟᱹᱰᱤ ᱢᱚᱡᱽ ᱠᱚ ᱵᱩᱡᱷᱟᱹᱣᱟ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱦᱚᱲ ᱠᱚ ᱯᱮᱨᱮᱡ ᱵᱟᱲᱟᱣ ᱠᱟᱱᱟ᱾ ᱟᱨ ᱟᱞᱮ ᱦᱚᱸᱞᱮ ᱫᱟᱬᱟ ᱵᱟᱲᱟᱭ ᱠᱟᱱᱟ ᱱᱚᱝᱠᱟ ᱜᱮ᱾ ᱟᱨ ᱫᱟᱬᱟ ᱫᱟᱬᱟ ᱛᱮᱞᱮ ᱪᱟᱞᱟᱜ ᱠᱟᱱᱟ ᱚᱱᱛᱮ ᱛᱷᱚᱲᱟ ᱠᱷᱟᱡ ᱡᱚᱢ ᱧᱩ ᱥᱮᱫ᱾ ᱟᱨ ᱚᱱᱛᱮ ᱦᱳᱴᱮᱞ ᱯᱮ ᱧᱮᱞ ᱧᱟᱢ ᱮᱫᱟ, ᱤᱱᱟᱹ ᱦᱳᱴᱮᱞ ᱥᱮᱫ ᱨᱮᱜᱮ ᱞᱮ ᱪᱟᱞᱟᱜ ᱠᱟᱱᱟ᱾ ᱟᱨ ᱱᱤᱭᱟᱹ ᱫᱚ ᱜᱤᱫᱽᱨᱟᱹ ᱜᱟᱛᱮᱭᱟᱜ ᱜᱷᱚᱲᱟ ᱠᱚᱯᱮ ᱧᱮᱞ ᱫᱟᱲᱮ ᱠᱚ ᱠᱟᱱᱟ, ᱡᱷᱤᱞᱟᱹ ᱠᱚ ᱚᱱᱠᱟ ᱠᱚ ᱟᱹᱜᱩ ᱵᱟᱲᱟᱣ ᱠᱟᱫᱟ ᱟᱭᱢᱟ ᱰᱷᱮᱨ᱾ ᱛᱚ ᱱᱤᱭᱟᱹ ᱵᱟᱨ ᱫᱚ ᱟᱹᱰᱤ ᱵᱟᱛᱨᱟᱣ ᱜᱮ ᱞᱟᱜᱟᱣ ᱠᱟᱱᱟ ᱟᱨ ᱢᱚᱡᱽ ᱧᱚᱜ ᱜᱮ ᱞᱟᱜᱟᱣ ᱠᱟᱱᱟ᱾ ᱟᱨ ᱱᱤᱭᱟᱹ ᱫᱚ ᱜᱤᱫᱽᱨᱟᱹ ᱠᱚ ᱫᱚᱱᱟ, ᱱᱤᱭᱟᱹ ᱨᱮᱫᱚ ᱫᱮᱡ ᱠᱟᱛᱮ ᱜᱤᱫᱽᱨᱟᱹ ᱠᱚ ᱫᱚᱱᱟ᱾ ᱟᱨ ᱱᱤᱭᱟᱹ ᱫᱚ ᱯᱮ ᱧᱮᱞ ᱫᱟᱲᱮᱭᱟᱜ ᱠᱟᱱᱟ ᱮᱸᱰᱮᱞ ᱡᱟᱛᱨᱟ ᱥᱟᱯᱲᱟᱣ ᱠᱟᱫᱟ ᱠᱚ ᱞᱟᱭᱴᱤᱝ ᱛᱮ, ᱢᱚᱡᱽ ᱜᱮ ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱢᱚᱡᱽ, ᱟᱹᱰᱤ ᱱᱟᱯᱟᱭ ᱧᱮᱞᱚᱜ ᱠᱟᱱᱟ᱾ ᱟᱨ ᱟᱞᱮ ᱦᱚᱸ ᱟᱭᱢᱟ ᱦᱚᱲ ᱜᱮᱞᱮ ᱫᱮᱡᱚᱜᱼᱟ ᱦᱟᱸᱜ ᱱᱤᱭᱟᱹ ᱠᱚᱨᱮ ᱜᱮ, ᱧᱮᱞ ᱫᱟᱲᱮᱭᱟᱜᱼᱟ ᱯᱮ᱾ ᱟᱨ ᱯᱮ ᱧᱮᱞ ᱫᱟᱲᱮᱭᱟᱜ ᱠᱟᱱᱟ ᱚᱸᱰᱮ ᱦᱟᱝᱜᱟᱢᱟ ᱠᱚ ᱟᱹᱜᱩ ᱵᱟᱲᱟᱣ ᱠᱟᱫᱟ, ᱥᱟᱨᱠᱮᱥ ᱠᱚ ᱟᱹᱜᱩ ᱵᱟᱲᱟᱣ ᱠᱟᱫᱟ, ᱡᱚᱛᱚ ᱠᱤᱪᱷᱩ ᱠᱚ ᱟᱹᱜᱩ ᱵᱟᱲᱟᱣ ᱠᱟᱫᱟ᱾ ᱟᱨ ᱰᱤᱥᱠᱳ ᱪᱮᱭᱟᱨ ᱠᱚᱠᱚ ᱟᱹᱜᱩ ᱠᱟᱫᱟ, ᱧᱮᱞ ᱫᱟᱲᱮᱭᱟᱜᱼᱟ ᱯᱮ᱾ ᱟᱨ ᱟᱞᱮ ᱦᱚᱸ ᱚᱱᱟ ᱠᱚᱨᱮ ᱜᱮᱞᱮ ᱫᱟᱬᱟ ᱵᱟᱲᱟᱭ ᱠᱟᱱᱟ᱾ ᱯᱟᱹᱦᱤᱞ ᱨᱮ ᱡᱚᱛᱚ ᱦᱚᱲ ᱞᱮ ᱟᱜᱮ ᱞᱮ ᱜᱚᱴᱟ ᱵᱟᱡᱟᱨ ᱞᱮ ᱫᱟᱬᱟ ᱟᱹᱪᱩᱨ ᱮᱫᱟ, ᱛᱟᱨᱯᱚᱨᱮ ᱟᱞᱮ ᱦᱚᱸᱞᱮ ᱵᱟᱡᱟᱨᱚᱜᱼᱟ ᱢᱚᱡᱽ ᱛᱮ ᱵᱚᱞᱮ᱾ ᱟᱨ ᱫᱟᱬᱟ ᱫᱟᱬᱟ ᱛᱮ ᱧᱮᱞ ᱫᱟᱲᱮᱭᱟᱜᱼᱟ ᱯᱮ ᱚᱸᱰᱮᱧ ᱦᱮᱡ ᱥᱮᱴᱮᱨ ᱮᱱᱟ᱾ ᱛᱤᱱᱟᱹᱜ ᱢᱚᱡᱽ ᱧᱮᱞᱚᱜ ᱠᱟᱱᱟ ᱟᱪᱟᱨ, ᱧᱮᱞ ᱫᱟᱲᱮᱭᱟᱜᱼᱟ ᱯᱮ᱾ ᱟᱨ ᱚᱱᱟ ᱠᱟᱱ ᱛᱟᱭ ᱠᱚ ᱜᱮᱭᱟ ᱩᱱᱠᱩᱣᱟᱜ ᱯᱩᱲᱪᱤ ᱫᱚ᱾ ᱛᱚ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ ᱚᱱᱠᱟ ᱡᱚᱛᱚ ᱞᱮᱠᱟᱱ ᱟᱪᱟᱨ ᱯᱮ ᱧᱮᱞ ᱧᱟᱢᱟ, ᱩᱞ ᱟᱪᱟᱨ, ᱢᱟᱹᱨᱤᱪ ᱟᱪᱟᱨ, ᱡᱚᱛᱚ᱾ ᱟᱨᱦᱚᱸ ᱚᱸᱰᱮ ᱯᱮ ᱧᱮᱞ ᱧᱟᱢ ᱠᱚᱣᱟ ᱰᱚᱞ ᱠᱚᱠᱚ ᱧᱟᱢᱚᱜᱼᱟ, ᱡᱚᱛᱚ ᱞᱮᱠᱟᱱ ᱫᱚᱠᱟᱱ ᱠᱚ ᱟᱹᱜᱩ ᱠᱟᱫᱟ᱾ ᱟᱨ ᱟᱹᱰᱤ ᱢᱚᱡᱽ ᱜᱮᱠᱚ ᱧᱮᱞᱚᱜ ᱠᱟᱱᱟ ᱡᱚᱛᱚ ᱜᱮ᱾ ᱟᱨᱦᱚᱸ ᱚᱸᱰᱮ ᱢᱟᱞᱟ ᱯᱟᱜᱽᱨᱟ ᱯᱮ ᱧᱮᱞ ᱫᱟᱲᱮᱭᱟᱜᱼᱟ, ᱟᱨ ᱱᱚᱸᱰᱮ ᱥᱴᱤᱠᱟᱨ ᱯᱮ ᱧᱮᱞ ᱫᱟᱲᱮᱭᱟᱜᱼᱟ, ᱟᱨ ᱱᱚᱸᱰᱮ ᱵᱮᱜᱽ ᱫᱚᱠᱟᱱ ᱯᱮ ᱧᱮᱞ ᱫᱟᱲᱮᱭᱟᱜᱼᱟ᱾ ᱡᱚᱛᱚ ᱨᱚᱠᱚᱢ ᱠᱚ ᱫᱚᱠᱟᱱ ᱠᱟᱫᱟ᱾ ᱛᱚ ᱱᱤᱛᱚᱜ ᱫᱚ ᱱᱤᱭᱟᱹ ᱟᱲᱮ ᱨᱮᱫᱚ ᱠᱚᱢ ᱧᱚᱜ ᱜᱮᱭᱟ ᱠᱚ ᱦᱚᱲ ᱫᱚ᱾ ᱛᱚ ᱟᱨᱦᱚᱸ ᱯᱮ ᱧᱮᱞ ᱛᱮᱜᱮ ᱛᱟᱦᱮᱱ ᱯᱮ, ᱱᱤᱭᱟᱹ ᱵᱞᱚᱜ ᱨᱮ ᱞᱟᱜᱟᱣ ᱛᱮᱜᱮ ᱛᱟᱦᱮᱱ ᱯᱮ᱾ ᱟᱨ ᱞᱟᱦᱟ ᱥᱮᱫ ᱟᱨᱦᱚᱸ ᱚᱸᱰᱮ ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱵᱟᱦᱟ ᱫᱚᱠᱟᱱ ᱨᱮᱞᱮ ᱦᱮᱡ ᱥᱮᱴᱮᱨ ᱠᱟᱱᱟ᱾ ᱟᱨ ᱚᱠᱚᱭ ᱠᱚ ᱵᱟᱦᱟ ᱞᱮ ᱦᱟᱛᱟᱣ ᱮᱫᱟ᱾ ᱠᱚᱢᱮᱱᱴ ᱠᱟᱛᱮ ᱞᱟᱹᱭ ᱢᱮ ᱪᱮᱫ ᱞᱮᱠᱟ ᱦᱩᱭᱩᱜᱼᱟ᱾ ᱯᱷᱟᱭᱱᱟᱞᱤ ᱯᱮ ᱧᱮᱞ ᱠᱮᱫᱟ, ᱵᱟᱦᱟ ᱠᱚ ᱠᱤᱨᱤᱧ ᱵᱟᱲᱟ ᱠᱟᱛᱮ ᱱᱚᱝᱠᱟ ᱞᱮ ᱦᱮᱡ ᱥᱮᱴᱮᱨ ᱮᱱᱟ ᱱᱚᱣᱟ ᱟᱹᱨᱤ ᱟᱨ ᱱᱚᱣᱟ ᱥᱟ, ᱢᱟᱱᱮ ᱵᱟᱨ ᱥᱟᱭᱤᱰ ᱢᱮᱱᱟᱜᱼᱟ, ᱵᱟᱨ ᱥᱟᱭᱤᱰ ᱢᱮᱞᱟ ᱞᱟᱜᱟᱜᱼᱟ, ᱦᱟᱱᱟ ᱥᱟ ᱱᱤᱭᱟᱹ ᱥᱟ᱾ ᱛᱚ ᱱᱤᱭᱟᱹ ᱥᱟ ᱞᱮ ᱦᱮᱡ ᱠᱟᱱᱟ ᱟᱨ ᱱᱤᱭᱟᱹ ᱥᱟ ᱨᱮᱜᱮ ᱯᱮ ᱧᱮᱞ ᱫᱟᱲᱮᱭᱟᱜᱼᱟ, ᱦᱟᱱᱟ ᱥᱟ ᱨᱮᱦᱚᱸ ᱮᱱᱰᱮᱞ ᱡᱟᱛᱨᱟ ᱠᱚ ᱛᱟᱦᱮᱸ ᱠᱟᱱᱟ, ᱦᱟᱱᱟ ᱥᱟ ᱨᱮᱦᱚᱸ ᱰᱤᱥᱠᱳ ᱪᱮᱭᱟᱨ ᱠᱚ ᱛᱟᱦᱮᱸ ᱠᱟᱱᱟ, ᱟᱨ ᱱᱤᱭᱟᱹ ᱥᱟ ᱨᱮᱦᱚᱸ ᱢᱮᱱᱟᱜᱼᱟ᱾ ᱟᱨ ᱚᱱᱠᱟ ᱯᱮ ᱧᱮᱞ ᱫᱟᱲᱮᱭᱟᱜᱼᱟ, ᱨᱮᱞ ᱫᱚ ᱵᱟᱝ ᱠᱟᱱᱟ ᱱᱤᱭᱟᱹ ᱫᱚ, ᱢᱟᱱᱮ ᱫᱮᱡᱚᱜᱼᱟ, ᱜᱤᱫᱽᱨᱟᱹ ᱫᱮᱡᱚᱜᱼᱟ ᱠᱚ, ᱢᱟᱱᱮ ᱨᱮᱞ ᱜᱟᱹᱰᱤ ᱠᱟᱱ ᱜᱮᱭᱟ᱾ ᱟᱨ ᱚᱱᱠᱟ ᱟᱞᱮ ᱫᱚᱞᱮ ᱛᱤᱸᱜᱩ ᱵᱟᱲᱟᱭ ᱠᱟᱱᱟ, ᱫᱟᱬᱟ ᱵᱟᱲᱟᱭ ᱠᱟᱱᱟᱞᱮ, ᱟᱨ ᱦᱚᱲ ᱠᱚ ᱠᱚ ᱫᱮᱡᱚᱜ ᱠᱟᱱᱟ ᱨᱮᱞ ᱠᱚᱨᱮ, ᱟᱨ ᱤᱧ ᱯᱮ ᱧᱮᱞ ᱧᱟᱢ ᱫᱟᱲᱮᱭᱟᱹᱧ ᱠᱟᱱᱟ ᱠᱮᱢᱮᱨᱟ ᱞᱟᱦᱟ ᱞᱟᱦᱟ ᱨᱮᱜᱮ᱾ ᱟᱨᱦᱚᱸ ᱚᱱᱠᱟ ᱯᱷᱟᱭᱱᱟᱞᱤ ᱠᱚ ᱫᱮᱡ ᱟᱠᱟᱱᱟ ᱟᱭᱢᱟ ᱦᱚᱲ ᱜᱮ, ᱟᱨ ᱫᱮᱡ ᱵᱟᱲᱟ ᱠᱟᱛᱮᱫ ᱱᱤᱛᱚᱜ ᱜᱮ ᱦᱟᱸᱜ ᱠᱚ ᱟᱲᱟᱜᱟ, ᱧᱮᱞ ᱫᱟᱲᱮᱭᱟᱜᱼᱟ ᱯᱮ᱾ ᱟᱨᱦᱚᱸ ᱚᱱᱠᱟ ᱠᱚ ᱫᱮᱡ ᱵᱟᱲᱟᱣ ᱠᱟᱱᱟ ᱞᱟᱦᱟᱨᱮ ᱟᱭᱢᱟ ᱦᱚᱲ ᱜᱮ, ᱧᱮᱞ ᱫᱟᱲᱮᱭᱟᱠᱚ ᱠᱟᱱᱟ ᱯᱮ᱾ ᱟᱨ ᱟᱹᱰᱤ ᱢᱚᱡᱽ ᱟᱨ ᱟᱹᱰᱤ ᱤᱱᱡᱚᱭ, ᱡᱚᱛᱚ ᱦᱚᱲ ᱠᱚ ᱤᱱᱡᱚᱭᱮᱫᱟ᱾ ᱥᱟᱶᱛᱮ ᱟᱞᱮ ᱦᱚᱸᱞᱮ ᱪᱟᱞᱟᱣ ᱠᱟᱱᱟ, ᱟᱞᱮ ᱦᱚᱸᱞᱮ ᱤᱱᱡᱚᱭᱮᱫᱟ᱾ ᱛᱚ ᱞᱟᱦᱟ ᱵᱞᱚᱜ ᱨᱮᱯᱮ ᱧᱮᱞ ᱠᱮᱫ ᱛᱟᱵᱚᱱᱟ ᱡᱮ ᱪᱮᱫ ᱛᱮᱞᱮ ᱪᱟᱞᱟᱣ ᱞᱮᱱᱟ ᱟᱨ ᱪᱮᱫ ᱛᱮ ᱵᱟᱞᱮ ᱪᱟᱞᱟᱣ ᱞᱮᱱᱟ᱾ ᱟᱨᱦᱚᱸ ᱚᱱᱠᱟ ᱥᱟᱯᱷᱟᱨᱤ ᱜᱟᱹᱰᱤ ᱛᱮᱜᱮ ᱞᱮ ᱪᱟᱞᱟᱣ ᱞᱮᱱᱟ ᱟᱨ ᱟᱭᱢᱟ ᱦᱚᱲ ᱜᱮᱞᱮ ᱪᱟᱞᱟᱣ ᱠᱟᱱᱟ, ᱯᱨᱟᱭ ᱱᱚᱝᱠᱟ 30 ᱡᱚᱱ ᱜᱟᱱ ᱞᱮ ᱪᱟᱞᱟᱣ ᱠᱟᱱᱟᱞᱮ᱾ ᱟᱨ ᱚᱱᱠᱟ ᱫᱟᱬᱟ ᱵᱷᱟᱜᱟᱣ ᱠᱟᱛᱮᱫ ᱜᱮ ᱟᱨ ᱧᱮᱞ ᱫᱟᱲᱮᱭᱟᱜ ᱠᱟᱱᱟ ᱯᱮ ᱱᱤᱝᱠᱟ ᱦᱳᱴᱮᱞ ᱞᱮ ᱵᱚᱞᱚᱭᱮᱱᱟ ᱟᱨ ᱡᱚᱛᱚ ᱦᱚᱲ ᱠᱚ ᱡᱚᱢ ᱮᱫᱟ᱾ ᱯᱨᱚᱛᱷᱚᱢ ᱨᱮ ᱞᱟᱦᱟ ᱵᱚᱞᱮ ᱯᱮᱴ ᱯᱩᱡᱟᱹ ᱦᱩᱭᱩᱜᱼᱟ, ᱛᱚ ᱟᱞᱮ ᱫᱚ ᱯᱨᱚᱛᱷᱚᱢ ᱨᱮᱫᱚ ᱵᱟᱝ, ᱢᱟᱱᱮ ᱫᱟᱬᱟ ᱧᱚᱜ ᱠᱟᱛᱮ, ᱵᱷᱟᱜᱟᱣ ᱧᱚᱜ ᱠᱟᱛᱮ ᱜᱮᱞᱮ ᱯᱮᱴ ᱯᱩᱡᱟᱹᱭᱮᱫᱟ ᱱᱤᱛᱚᱜ ᱫᱚ, ᱧᱮᱞ ᱫᱟᱲᱮᱭᱟᱜᱼᱟ ᱯᱮ᱾ ᱟᱨ ᱱᱚᱝᱠᱟ ᱯᱩᱨᱟᱹ ᱦᱳᱴᱮᱞ ᱨᱮ ᱵᱷᱤᱲ ᱞᱟᱜᱟᱣ ᱠᱟᱱᱟ᱾ ᱛᱚ ᱟᱞᱮ ᱨᱮᱱ ᱦᱚᱲ ᱠᱟᱱ ᱜᱮᱭᱟ ᱠᱚ ᱱᱩᱠᱩ ᱫᱚ ᱡᱚᱛᱚ ᱦᱚᱲ ᱜᱮ᱾ ᱠᱮᱦᱚ ᱫᱚᱠᱚ ᱡᱚᱢ ᱮᱫᱟ ᱟᱨ ᱠᱮᱦᱚ ᱫᱚᱠᱚ ᱵᱟᱡᱟᱨᱚᱜ ᱠᱟᱱ ᱜᱮᱭᱟ ᱠᱚ, ᱦᱟᱱᱟ ᱱᱚᱣᱟ ᱠᱚ ᱠᱤᱨᱤᱧᱮᱫ ᱠᱟᱱ ᱜᱮᱭᱟ ᱠᱚ᱾ ᱟᱨ ᱦᱚᱸ ᱚᱱᱠᱟ ᱧᱮᱞ ᱫᱟᱲᱮ ᱠᱚ ᱠᱟᱱᱟ ᱯᱮ, ᱟᱨᱦᱚᱸ ᱱᱤᱭᱟᱹ ᱥᱟᱭᱤᱰ ᱨᱮᱦᱚᱸ ᱢᱮᱱᱟᱜ ᱠᱚ ᱛᱟᱞᱮᱭᱟ ᱟᱞᱮ ᱨᱮᱱ ᱦᱚᱲ ᱜᱮ᱾ ᱟᱨ ᱦᱚᱸ ᱯᱮ ᱧᱮᱞ ᱫᱟᱲᱮ ᱠᱟᱱᱟ, ᱢᱩᱴᱩ ᱠᱟᱱᱟᱭ ᱱᱩᱭ ᱫᱚ, ᱢᱩᱴᱩ᱾ ᱟᱨ ᱱᱩᱭ ᱫᱚ ᱟᱡ ᱫᱤᱫᱤ ᱠᱟᱱᱟᱭ, ᱧᱮᱞ ᱫᱟᱲᱮᱭᱟᱜᱼᱟ ᱯᱮ, ᱢᱚᱱᱤᱛᱟ᱾ ᱟᱨ ᱦᱟᱱᱮ ᱦᱟᱸᱰᱮ ᱢᱚᱧᱡᱚᱞᱤ ᱠᱟᱹᱣᱢᱚᱜ ᱠᱟᱱᱟᱭ, ᱧᱮᱞ ᱫᱟᱲᱮᱭᱟᱭ ᱠᱟᱱᱟ ᱯᱮ᱾ ᱟᱨ ᱢᱚᱧᱡᱚᱞᱤ ᱟᱡ ᱦᱤᱞᱤ ᱦᱚᱸ ᱚᱸᱰᱮ ᱢᱮᱱᱟᱭᱟ, ᱟᱨᱦᱚᱸ ᱚᱸᱰᱮ ᱯᱮ ᱧᱮᱞ ᱫᱟᱲᱮᱭᱟᱭ ᱠᱟᱱᱟ᱾ ᱡᱚᱛᱚ ᱦᱚᱲ ᱢᱮᱱᱟᱜ ᱠᱚᱣᱟ ᱱᱚᱸᱰᱮ ᱜᱮ᱾ ᱟᱨ ᱚᱸᱰᱮ ᱯᱮ ᱧᱮᱞ ᱫᱟᱲᱮᱭᱟᱭ ᱠᱟᱱᱟ ᱥᱚᱧᱡᱤᱛ, ᱥᱚᱧᱡᱤᱛ ᱟᱡ ᱜᱚᱜᱚ, ᱟᱨ ᱟᱭᱢᱟ ᱦᱚᱲ ᱜᱮᱞᱮ ᱪᱟᱞᱟᱣ ᱠᱟᱱᱟ ᱟᱞᱮ ᱴᱚᱞᱟ ᱨᱤᱱᱤᱡ ᱡᱚᱛᱚ ᱦᱚᱲ ᱞᱮᱠᱟ᱾ ᱩᱱ ᱦᱤᱞᱳᱜ ᱜᱮ ᱡᱚᱛᱚ ᱦᱚᱲ ᱢᱤᱞᱮ ᱛᱮ᱾ ᱟᱨ ᱨᱟᱹᱱᱤ ᱯᱮ ᱧᱮᱞ ᱫᱟᱲᱮᱭᱟᱭ ᱠᱟᱱᱟ, ᱞᱟᱸᱫᱟᱭ ᱫᱟᱭ᱾ ᱟᱨ ᱨᱟᱹᱱᱤ ᱫᱚ ᱧᱮᱞ ᱠᱮᱫᱮ ᱜᱮᱭᱟ ᱯᱮ ᱞᱟᱦᱟ ᱠᱚᱨᱮ ᱦᱚᱸ, ᱞᱟᱦᱟ ᱵᱞᱚᱜ ᱠᱚᱨᱮ ᱦᱚᱸ᱾ ᱟᱨ ᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱰᱤᱥᱠᱳ ᱪᱮᱭᱟᱨ᱾ ᱛᱚ ᱦᱚᱲ ᱠᱚ ᱫᱮᱡᱚᱜ ᱠᱟᱱᱟ ᱱᱤᱛᱚᱜ᱾ ᱛᱚ ᱱᱤᱛᱚᱜ ᱜᱮ ᱦᱟᱸᱜ ᱠᱚ ᱪᱟᱹᱞᱩᱭᱟ ᱱᱤᱭᱟᱹ ᱫᱚ, ᱢᱟᱱᱮ ᱦᱚᱲ ᱵᱟᱠᱚ ᱵᱩᱠᱤᱝ ᱪᱟᱵᱟ ᱞᱮᱱᱠᱷᱟᱱ ᱵᱟᱠᱚ ᱪᱟᱹᱞᱩᱭᱟ᱾ ᱛᱚ ᱠᱚ ᱪᱟᱹᱞᱩ ᱠᱮᱫᱟ, ᱥᱴᱟᱨᱴ ᱠᱮᱫᱟ ᱠᱚ᱾ ᱟᱨ ᱯᱮ ᱧᱮᱞ ᱫᱟᱲᱮᱭᱟᱜ ᱠᱟᱱᱟ ᱚᱱᱠᱟ ᱜᱟᱹᱲᱤᱭᱟᱹᱜ ᱠᱟᱱᱟ᱾ ᱟᱨ ᱯᱩᱨᱟᱹ ᱠᱚ ᱵᱚᱛᱚᱨᱚᱜ ᱠᱟᱱᱟ, ᱚᱠᱚᱭ ᱠᱚ ᱱᱟᱣᱟ ᱠᱚ ᱫᱮᱡᱚᱜ ᱠᱟᱱᱟ ᱩᱱᱠᱩ ᱫᱚ ᱠᱚ ᱞᱟᱸᱜᱟ ᱪᱟᱵᱟᱣ ᱠᱟᱱᱟ ᱵᱚᱛᱚᱨ ᱛᱮ᱾ ᱟᱨ ᱟᱞᱮ ᱨᱮᱱ ᱦᱚᱸᱠᱚ ᱫᱮᱡ ᱟᱠᱟᱱᱟ ᱠᱤᱪᱷᱩ, ᱯᱩᱱ ᱦᱚᱲ ᱜᱟᱱ ᱠᱚ ᱫᱮᱡ ᱟᱠᱟᱱᱟ, ᱧᱮᱞ ᱫᱟᱲᱮ ᱠᱚ ᱠᱟᱱᱟ ᱯᱮ᱾ ᱟᱨ ᱤᱧ ᱫᱚ ᱵᱟᱹᱧ ᱫᱮᱡ ᱟᱠᱟᱱᱟ, ᱤᱧ ᱫᱚ ᱢᱟᱱᱮ ᱪᱮᱫ ᱤᱧ ᱞᱟᱹᱭ ᱯᱮᱭᱟ, ᱟᱨ ᱩᱱᱟᱹᱜ ᱵᱟᱹᱧ ᱫᱮᱡ ᱵᱟᱲᱟᱭᱟ ᱚᱱᱟ ᱠᱚᱨᱮ ᱫᱚ᱾ ᱛᱚ ᱵᱷᱤᱰᱤᱭᱳᱭᱮᱫ ᱠᱚᱣᱟᱹᱧ, ᱵᱞᱚᱜ ᱤᱧ ᱵᱮᱱᱟᱣ ᱤᱧ ᱪᱮᱥᱴᱟᱭᱮᱫᱟ, ᱧᱮᱞ ᱫᱟᱲᱮᱭᱟᱜ ᱠᱟᱱᱟ ᱯᱮ᱾ ᱟᱨ ᱟᱥᱟᱜ ᱠᱟᱹᱱᱟᱹᱧ ᱟᱯᱮ ᱱᱤᱭᱟᱹ ᱵᱞᱚᱜ ᱯᱮ ᱠᱩᱥᱤᱭᱟᱜ ᱛᱤᱧᱟᱹ, ᱟᱨᱦᱚᱸ ᱤᱧ ᱥᱟᱯᱳᱨᱴ ᱨᱮᱯᱮ ᱛᱟᱦᱮᱱᱟ, ᱟᱹᱞᱤᱧ ᱥᱟᱯᱳᱨᱴ ᱨᱮ᱾ ᱟᱨ ᱯᱮ ᱧᱮᱞ ᱛᱮᱜᱮ ᱯᱮ ᱛᱟᱦᱮᱱᱟ ᱞᱟᱦᱟ ᱥᱮᱫ, ᱟᱨᱦᱚᱸ ᱞᱟᱦᱟ ᱥᱮᱫ ᱦᱩᱭ ᱠᱟᱱᱟ ᱢᱮᱞᱟ ᱠᱤᱪᱷᱩ ᱜᱮ᱾ ᱛᱚ ᱟᱭᱢᱟ ᱠᱤᱪᱷᱩ ᱜᱮ ᱱᱤᱭᱟᱹ ᱤᱭᱟᱹ ᱨᱮᱯᱮ ᱧᱮᱞ ᱧᱟᱢᱟ, ᱵᱞᱚᱜ ᱨᱮᱯᱮ ᱧᱮᱞ ᱧᱟᱢ ᱛᱟᱵᱚᱱᱟ᱾ ᱛᱚ ᱧᱮᱞ ᱛᱮᱜᱮ ᱛᱟᱦᱮᱱ ᱯᱮ ᱞᱟᱦᱟ ᱥᱮᱫ ᱜᱮ᱾ ᱟᱨ ᱯᱩᱨᱟᱹ ᱱᱤᱝᱠᱟ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱞᱟᱸᱜᱟ ᱪᱟᱵᱟᱣ ᱠᱟᱱᱟ ᱠᱚ᱾ ᱟᱨ ᱢᱚᱱᱤᱛᱟ ᱟᱨ ᱨᱟᱹᱱᱤ ᱠᱤᱱ ᱫᱮᱡ ᱠᱟᱱᱟ, ᱟᱨ ᱢᱚᱧᱡᱚᱞᱤ, ᱧᱮᱞ ᱫᱟᱲᱮ ᱠᱚ ᱠᱟᱱᱟ ᱯᱮ᱾ ᱟᱨ ᱟᱞᱮ ᱫᱚ ᱢᱮᱱᱟᱜ ᱞᱮᱭᱟ ᱵᱟᱨᱦᱮ ᱨᱮ, ᱵᱟᱨᱦᱮ ᱠᱷᱚᱡ ᱜᱮᱞᱮ ᱧᱮᱞᱮᱫ ᱠᱚᱣᱟ᱾ ᱟᱨ ᱱᱚᱝᱠᱟ ᱯᱩᱨᱟᱹ ᱧᱮᱞ ᱫᱟᱲᱮ ᱠᱚ ᱠᱟᱱᱟ ᱯᱮ᱾ ᱟᱨ ᱱᱚᱝᱠᱟ ᱟᱹᱪᱩᱨ ᱟᱹᱪᱩᱨ ᱛᱮ ᱵᱷᱟᱜᱟᱣ ᱠᱟᱛᱮ ᱦᱚᱸᱭ ᱯᱮ ᱧᱮᱞ ᱫᱟᱲᱮ ᱠᱟᱱᱟ ᱵᱤᱡᱚᱭ, ᱟᱨ ᱵᱟᱹᱦᱩ ᱯᱮ ᱧᱮᱞ ᱫᱟᱲᱮᱭᱟᱭ ᱠᱟᱱᱟ, ᱟᱨ ᱤᱧ ᱦᱚᱸ ᱢᱮᱱᱟᱹᱧᱟ᱾ ᱟᱨ ᱧᱮᱞ ᱫᱟᱲᱮ ᱠᱟᱱᱟ ᱯᱮ ᱱᱚᱝᱠᱟ ᱪᱮᱫᱠᱟ ᱯᱟᱛᱲᱟ ᱟᱹᱪᱩᱨᱚᱜ ᱠᱟᱱᱟ᱾ ᱛᱚ ᱱᱤᱭᱟᱹ ᱨᱮ ᱫᱮᱡᱚᱜ ᱫᱚ ᱵᱷᱟᱹᱭ ᱥᱟᱦᱚᱥ ᱦᱚᱸ ᱞᱟᱜᱟᱜᱼᱟ ᱟᱨ ᱦᱤᱢᱢᱚᱛ ᱦᱚᱸ ᱞᱟᱜᱟᱜᱼᱟ, ᱞᱟᱹᱭ ᱯᱮ ᱠᱟᱹᱱᱟᱹᱧ᱾ ᱪᱮᱫᱟᱜ ᱪᱚ ᱱᱤᱭᱟᱹ ᱨᱮ ᱫᱮᱡ ᱫᱚ ᱟᱹᱰᱤ ᱢᱩᱥᱠᱤᱞ ᱜᱮᱭᱟ, ᱪᱮᱫᱟᱜ ᱪᱚ ᱢᱚᱡᱽ ᱜᱮ ᱪᱟᱞᱟᱜᱼᱟ ᱪᱮᱛᱟᱱ ᱪᱟᱞᱟᱜ ᱥᱚᱢᱚᱭ ᱫᱚ, ᱟᱨ ᱞᱟᱛᱟᱨ ᱯᱷᱮᱰ ᱥᱚᱢᱚᱭ ᱫᱚ ᱮᱠᱫᱚᱢ ᱯᱩᱨᱟᱹ ᱡᱤᱣᱤ ᱟᱫ ᱞᱮᱠᱟ ᱟᱹᱭᱠᱟᱹᱣ ᱪᱟᱵᱟᱜᱼᱟ᱾ ᱛᱚ ᱤᱧ ᱦᱚᱸᱧ ᱫᱮᱡ ᱠᱟᱱ ᱜᱮᱭᱟ ᱫᱮᱡ ᱫᱚ, ᱚᱱᱟ ᱛᱮᱜᱮᱧ ᱞᱟᱹᱭ ᱯᱮ ᱠᱟᱱᱟ᱾ ᱛᱚ ᱟᱭᱢᱟ ᱦᱚᱲ ᱜᱮᱠᱚ ᱠᱩᱥᱤᱭᱟᱜᱼᱟ ᱱᱟᱜᱚᱨ ᱫᱚᱞᱟ ᱨᱮ ᱫᱮᱡᱚᱜ ᱫᱚ, ᱠᱤᱱᱛᱩ ᱵᱚᱛᱚᱨ ᱦᱚᱸ ᱢᱮᱱᱟᱜᱼᱟ᱾ ᱟᱨ ᱚᱠᱚᱭ ᱥᱟᱦᱚᱥ ᱧᱚᱜ ᱜᱮᱭᱟ ᱩᱱᱤ ᱜᱮᱭ ᱫᱮᱡ ᱫᱟᱲᱮᱭᱟᱜᱼᱟ᱾ ᱟᱨ ᱱᱚᱝᱠᱟ ᱯᱩᱨᱟᱹ ᱦᱚᱲ ᱯᱮ ᱧᱮᱞᱮᱫ ᱠᱚᱣᱟ, ᱯᱩᱨᱟᱹ ᱵᱷᱤᱲ, ᱟᱨ ᱵᱟᱹᱦᱩ ᱯᱮ ᱧᱮᱞᱮ ᱠᱟᱱᱟ, ᱩᱱᱤ ᱦᱚᱸ ᱠᱚᱭᱚᱜ ᱵᱟᱲᱟᱭᱮᱫᱟ ᱦᱟᱱᱛᱮ ᱱᱟᱛᱮ᱾ ᱟᱨ ᱤᱧ ᱦᱚᱸ ᱢᱤᱱᱟᱹᱧ ᱜᱮᱭᱟ᱾ ᱟᱨ ᱯᱷᱟᱭᱱᱟᱞᱤ ᱦᱚᱸ ᱚᱱᱠᱟ ᱟᱞᱮ ᱨᱮᱱ ᱠᱩᱲᱤ ᱠᱚ ᱫᱮᱡᱚᱜ ᱠᱟᱱᱟ, ᱧᱮᱞ ᱫᱟᱲᱮ ᱠᱚ ᱠᱟᱱᱟ ᱯᱮ᱾ ᱢᱚᱧᱡᱚᱞᱤ ᱫᱮᱡᱚᱜ ᱠᱟᱱᱟᱭ, ᱯᱨᱚᱛᱤᱢᱟ ᱫᱮᱡᱚᱜ ᱠᱟᱱᱟᱭ ᱟᱨ ᱨᱟᱹᱱᱤ ᱫᱮᱡᱚᱜ ᱠᱟᱱᱟᱭ᱾ ᱛᱚ ᱥᱟᱦᱚᱥ ᱠᱟᱫᱟ ᱠᱚ ᱫᱮᱡᱚᱜ ᱞᱟᱹᱜᱤᱫ᱾ ᱟᱨ ᱯᱟᱹᱦᱤᱞ ᱨᱮ ᱡᱮᱜᱩᱞᱟ ᱦᱚᱲ ᱠᱚ ᱫᱮᱡ ᱞᱮᱱᱟ, ᱩᱱᱠᱩ ᱠᱚ ᱯᱷᱮᱰ ᱞᱟᱦᱟᱭᱮᱫ ᱠᱚᱣᱟ᱾ ᱛᱚ ᱩᱱᱠᱩ ᱯᱷᱮᱰ ᱵᱟᱲᱟ ᱠᱟᱛᱮᱫ ᱜᱮ ᱛᱟᱨᱯᱚᱨᱮ ᱱᱩᱠᱩ ᱱᱟᱣᱟᱱ ᱦᱚᱲ ᱠᱚ ᱥᱴᱟᱨᱴ ᱠᱮᱫ ᱠᱚᱣᱟ ᱟᱨ ᱪᱟᱹᱞᱩ ᱠᱮᱫᱟ ᱠᱚ, ᱧᱮᱞ ᱫᱟᱲᱮᱭᱟᱜ ᱠᱟᱱᱟ ᱯᱮ᱾ ᱯᱩᱨᱟᱹ ᱯᱮ ᱧᱮᱞᱮᱫ ᱠᱚᱣᱟ, ᱯᱩᱨᱟᱹ ᱠᱚ ᱟᱹᱪᱩᱨᱚᱜ ᱠᱟᱱᱟ᱾ ᱟᱨ ᱚᱠᱚᱭ ᱠᱚᱫᱚ ᱠᱚ ᱠᱟᱹᱠᱤᱭᱮᱫ ᱠᱟᱱᱟ, ᱚᱠᱚᱭ ᱠᱚᱫᱚ ᱪᱮᱫ ᱠᱚ ᱪᱤᱠᱟᱹᱭᱮᱫᱟ, ᱵᱟᱠᱚ ᱪᱤᱠᱟᱹᱭᱮᱫᱟ᱾ ᱵᱟᱹᱠᱤᱱ ᱵᱚᱛᱚᱨᱚᱜ ᱠᱟᱱᱟ᱾ ᱵᱟᱝ, ᱵᱟᱹᱱᱤᱛᱟ ᱫᱚ ᱥᱮᱸᱜᱮᱫᱚᱜ ᱠᱟᱱᱟ, ᱧᱮᱞᱮ ᱢᱮ ᱦᱟᱸᱜ᱾ ᱦᱟᱱᱮ, ᱦᱟᱱᱮ, ᱦᱟᱱᱮ ᱠᱮᱴᱠᱮᱴᱮ ᱠᱟᱱᱟ᱾ मज़ा आ गया, मज़ा आ गया। ᱨᱟᱱᱤ ᱟᱨ ᱢᱚᱧᱡᱚᱞᱤ, ᱯᱨᱚᱛᱤᱢᱟ ᱫᱚ ᱱᱩᱠᱤᱱ ᱫᱚ ᱵᱟᱹᱠᱤᱱ ᱵᱚᱛᱚᱨᱚᱜ ᱠᱟᱱᱟ᱾ ᱦᱟᱱᱮ ᱢᱟᱹᱱᱤᱛᱟ ᱨᱟᱲᱟᱜ ᱠᱟᱱᱟᱭ, ᱦᱟᱯᱳᱭ᱾ ᱱᱚᱣᱟ ᱡᱚᱛᱚ ᱵᱚᱛᱚᱨᱚᱜ ᱠᱟᱱᱟ᱾ ᱡᱚᱠᱷᱚᱱ ᱯᱷᱮᱰᱚᱜ ᱵᱮᱱ ᱫᱚᱢ ᱢᱮᱱᱟᱜᱼᱟ, ᱟᱴᱠᱟᱣᱮᱱ ᱞᱮᱠᱟ ᱟᱹᱭᱠᱟᱹᱜᱼᱟ᱾ ᱟᱨ ᱯᱷᱮᱰᱚᱜ ᱪᱮᱛᱟᱱ ᱨᱮ ᱫᱚᱢ ᱟᱴᱠᱟᱣᱮᱱ ᱫᱮᱡ ᱠᱟᱱᱟ ᱢᱤᱫ ᱫᱷᱟᱣ᱾ ᱟᱨᱮ ᱵᱟᱯ ᱨᱮ, ᱟᱹᱭᱠᱟᱹᱜᱼᱟ᱾ ᱵᱩᱰᱷᱤ ᱫᱮᱡ ᱠᱚᱜᱼᱟ ᱛᱟᱞᱮ᱾ ᱨᱟᱠᱟᱵᱚᱜ ᱥᱚᱢᱚᱭ ᱫᱚ ᱴᱷᱤᱠ ᱜᱮ ᱟᱹᱭᱠᱟᱹᱜᱼᱟ, ᱡᱚᱠᱷᱚᱱ ᱯᱷᱮᱰᱚᱜᱼᱟ, ᱛᱚᱠᱷᱚᱱ ᱦᱚᱲ ᱠᱚ ᱟᱫ ᱪᱟᱵᱟᱜᱼᱟ᱾ ᱩᱱᱠᱩ ᱠᱚ ᱞᱟᱭᱤᱱ ᱠᱟᱱᱟ, ᱧᱮᱞ ᱫᱟᱲᱮ ᱠᱚ ᱠᱟᱱᱟ ᱯᱮ, ᱩᱱᱠᱩ ᱠᱚ ᱫᱮᱡᱚᱜᱼᱟ ᱠᱚ᱾ ᱯᱷᱟᱭᱱᱟᱞᱤ ᱯᱮ ᱧᱮᱞ ᱠᱮᱫᱟ, ᱚᱸᱰᱮ ᱫᱮᱡ ᱠᱟᱛᱮ ᱠᱚ ᱯᱷᱮᱰ ᱮᱱᱟ᱾ ᱟᱨ ᱯᱷᱮᱰ ᱵᱟᱲᱟ ᱠᱟᱛᱮ ᱱᱚᱝᱠᱟ ᱵᱟᱹᱦᱩ ᱯᱮ ᱧᱮᱞᱮ ᱠᱟᱱᱟ, ᱴᱤᱠᱤᱴ ᱠᱟᱴᱟᱣ ᱠᱟᱫᱟᱭ 50 ᱴᱟᱠᱟ ᱛᱮ᱾ ᱟᱨ ᱱᱤᱭᱟᱹ ᱨᱮᱹᱞ ᱨᱮ ᱫᱮᱡᱚᱜᱼᱟ ᱱᱤᱛᱚᱜ ᱫᱚ, ᱩᱱᱤ ᱜᱮᱯᱮ ᱧᱮᱞᱮᱭᱟ᱾ ᱟᱨ ᱡᱚᱛᱚ ᱠᱤᱪᱷᱩ ᱨᱮᱠᱚ ᱫᱮᱡ ᱯᱩᱨᱟᱹᱣᱱᱟ᱾ ᱟᱨ ᱧᱮᱞ ᱫᱟᱲᱮ ᱠᱚ ᱠᱟᱱᱟ ᱯᱮ ᱡᱚᱛᱚ ᱦᱚᱲ, ᱱᱚᱸᱰᱮ ᱢᱮᱱᱟᱭᱟ ᱯᱨᱚᱛᱤᱢᱟ, ᱢᱚᱧᱡᱩᱞᱤ᱾ ᱟᱨ ᱯᱷᱟᱭᱱᱟᱞᱤ ᱧᱮᱞ ᱫᱟᱲᱮ ᱠᱟᱱᱟ ᱯᱮ, ᱱᱚᱝᱠᱟ ᱵᱟᱹᱦᱩᱭ ᱫᱮᱡ ᱠᱟᱱᱟᱭ᱾ ᱟᱨ ᱚᱠᱚᱭ ᱦᱚᱸ ᱵᱟᱠᱚ ᱫᱮᱡ ᱠᱟᱱᱟ, ᱛᱚ ᱵᱟᱨ ᱦᱚᱲ ᱜᱮᱠᱤᱱ ᱫᱮᱡ ᱞᱟᱦᱟᱣ ᱠᱟᱱᱟ᱾ ᱟᱨ ᱞᱟᱭᱤᱱ ᱞᱟᱭᱤᱱ ᱛᱮᱠᱚ ᱦᱤᱡᱩᱜ ᱠᱟᱱᱟ, ᱫᱮᱡᱚᱜ ᱠᱟᱱᱟ ᱠᱚ᱾ ᱧᱮᱞ ᱫᱟᱲᱮ ᱠᱚ ᱠᱟᱱᱟ ᱯᱮ ᱡᱚᱛᱚ ᱦᱚᱲ, ᱡᱚᱛᱚ ᱦᱚᱲ ᱯᱮ ᱧᱮᱞ ᱫᱟᱲᱮ ᱠᱚ ᱠᱟᱱᱟ᱾ ᱟᱨ ᱦᱚᱸᱜᱼᱚ ᱱᱚᱝᱠᱟ ᱤᱧ ᱫᱚ ᱞᱟᱛᱟᱨ ᱨᱮ ᱢᱤᱱᱟᱹᱧᱟ, ᱚᱱᱠᱟ ᱧᱮᱞ ᱫᱟᱲᱮᱭᱟᱹᱧ ᱠᱟᱱᱟ ᱯᱮ, ᱞᱟᱛᱟᱨ ᱨᱤᱧ ᱛᱤᱸᱜᱩ ᱟᱠᱟᱱᱟ᱾ ᱟᱨ ᱵᱟᱹᱦᱩ ᱫᱚ ᱨᱮᱹᱞ ᱜᱟᱹᱰᱤ ᱪᱮᱛᱟᱱ ᱨᱮ ᱫᱮᱡ ᱠᱟᱱᱟᱭ᱾ ᱟᱨ ᱤᱧ ᱫᱚᱯᱮ ᱧᱮᱞᱤᱧ ᱠᱟᱱᱟ, ᱮᱥᱮᱨ ᱫᱟᱹᱧ ᱚᱸᱰᱮ ᱠᱷᱚᱡ, ᱦᱟᱭ ᱦᱟᱭ ᱤᱧ ᱡᱟᱱᱟᱣ ᱟᱯᱮ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱨᱮᱹᱞ ᱪᱟᱞᱟᱜ ᱛᱟᱵᱚᱱᱟ᱾ ᱟᱨ ᱦᱚᱸ ᱚᱱᱠᱟ ᱪᱟᱞᱟᱜ ᱠᱟᱱᱟ᱾ ᱟᱨ ᱯᱩᱨᱟᱹ ᱯᱷᱳᱱ ᱫᱚ, ᱢᱳᱵᱟᱭᱤᱞ ᱫᱚᱧ ᱮᱢᱟᱫᱮ ᱛᱟᱦᱮᱱᱟ ᱵᱟᱹᱦᱩ ᱜᱮ, ᱟᱨ ᱯᱩᱨᱟᱹ ᱩᱱᱤ ᱜᱮ ᱫᱮᱡ ᱠᱟᱛᱮ ᱤᱱᱡᱚᱭ ᱫᱟᱭ᱾ ᱟᱨ ᱵᱟᱨ ᱦᱚᱲ ᱢᱮᱱᱟᱜ ᱠᱤᱱᱟ ᱞᱟᱦᱟᱨᱮ, ᱟᱨ ᱛᱟᱭᱱᱚᱢ ᱨᱮ ᱦᱚᱲ ᱠᱚ ᱫᱮᱡ ᱟᱠᱟᱱᱟ᱾ ᱟᱨᱦᱚᱸ ᱧᱮᱞ ᱫᱟᱲᱮ ᱠᱚ ᱠᱟᱱᱟ ᱯᱮ ᱩᱱᱠᱩ ᱩᱛᱟᱹᱨ ᱟᱭᱢᱟ ᱰᱷᱮᱨ᱾ ᱟᱨ ᱱᱚᱝᱠᱟ ᱟᱹᱪᱩᱨᱚᱜ ᱫᱷᱩᱨᱟᱹᱣ ᱠᱟᱱᱟ᱾ ᱛᱚ ᱡᱟᱹᱥᱛᱤ ᱢᱟᱨᱟᱝ ᱨᱟᱣᱩᱱᱰ ᱫᱚ ᱵᱟᱝ ᱠᱟᱱᱟ, ᱮᱸᱰᱮ ᱜᱮ ᱟᱹᱪᱩᱨᱚᱜ ᱠᱟᱱᱟ ᱜᱳᱞ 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 ᱜᱳᱞ᱾ ᱛᱚ ᱤᱱᱟᱹᱜᱮ ᱢᱚᱡᱟ ᱠᱚ ᱢᱟᱨᱟᱣ ᱮᱫᱟ, ᱤᱱᱟᱹ ᱜᱮᱠᱚ ᱤᱱᱡᱚᱭᱮᱫᱟ᱾ ᱧᱮᱞ ᱫᱟᱲᱮ ᱠᱚ ᱠᱟᱱᱟ ᱯᱮ᱾ ᱟᱨ ᱵᱟᱹᱦᱩ ᱯᱮ ᱧᱮᱞᱮ ᱠᱟᱱᱟ ᱧᱩᱛ ᱨᱮ ᱢᱟᱨᱥᱟᱞ ᱨᱮ, ᱚᱸᱰᱮ ᱜᱮ ᱟᱹᱪᱩᱨ ᱛᱮᱜᱮ ᱢᱮᱱᱟᱭᱟ᱾ ᱟᱨ ᱡᱟᱹᱥᱛᱤ ᱜᱷᱟᱹᱲᱤᱡ ᱫᱚ ᱵᱟᱝ, ᱳᱭ ᱢᱤᱫ ᱜᱷᱟᱹᱲᱤᱡ ᱠᱚ ᱫᱮᱡ ᱠᱟᱱᱟ, ᱛᱚ ᱟᱹᱰᱤ ᱜᱷᱟᱹᱲᱤᱡ ᱫᱚ ᱵᱟᱝ᱾ ᱤᱱᱟᱹ ᱞᱟᱹᱜᱤᱫ ᱜᱮ 50 ᱴᱟᱠᱟ ᱠᱚ ᱦᱟᱛᱟᱣ ᱮᱫᱟ, 50 ᱴᱟᱠᱟ ᱠᱚ ᱦᱟᱛᱟᱣ ᱮᱫᱟ, ᱞᱟᱹᱭ ᱫᱟᱲᱮᱭᱟᱜ ᱠᱟᱱᱟ ᱯᱮ᱾ ᱟᱨ ᱤᱱᱟᱹᱜᱮ ᱵᱚᱞᱮ ᱤᱱᱡᱚᱭ, ᱤᱱᱟᱹᱜᱮ ᱢᱮᱞᱟ ᱵᱟᱡᱟᱨ ᱨᱮ ᱪᱟᱞᱟᱣ ᱠᱟᱛᱮ ᱵᱚᱞᱮ ᱵᱟᱲᱟᱭ ᱜᱮᱭᱟ ᱯᱮ᱾ ᱛᱚ ᱚᱱᱠᱟ ᱜᱮ ᱵᱚᱞᱮ ᱠᱟᱹᱴᱤᱡ ᱠᱟᱹᱴᱤᱡ ᱤᱱᱡᱚᱭ ᱛᱮᱜᱮ ᱠᱷᱩᱥᱤ ᱨᱟᱹᱥᱠᱟᱹ᱾ ᱟᱨ ᱚᱱᱠᱟ ᱯᱮ ᱧᱮᱞ ᱧᱟᱢ ᱫᱟᱲᱮᱭᱟᱜ ᱠᱟᱱᱟ, ᱛᱟᱭᱱᱚᱢ ᱨᱮᱦᱚᱸ ᱜᱤᱫᱽᱨᱟᱹ ᱠᱚ ᱫᱮᱡ ᱠᱟᱱᱟ, ᱠᱩᱲᱤ ᱜᱤᱫᱽᱨᱟᱹ ᱠᱚ ᱫᱮᱡ ᱠᱟᱱᱟ, ᱟᱨ ᱟᱭᱢᱟ ᱦᱚᱲ ᱜᱮᱠᱚ ᱫᱮᱡ ᱠᱟᱱᱟ᱾ ᱟᱨ ᱱᱚᱝᱠᱟ ᱟᱹᱪᱩᱨ ᱛᱮᱜᱮ ᱢᱮᱱᱟᱜ ᱠᱚᱣᱟ, ᱟᱹᱪᱩᱨ ᱛᱮᱜᱮ ᱢᱮᱱᱟᱜ ᱠᱚᱣᱟ᱾ ᱟᱨ ᱦᱟᱱᱟ ᱟᱲᱮ ᱠᱤᱱ ᱠᱚᱭᱚᱜ ᱮᱫᱟ, ᱱᱤᱭᱟᱹ ᱟᱲᱮ ᱠᱤᱱ ᱠᱚᱭᱚᱜ ᱮᱫᱟ, ᱵᱟᱨ ᱦᱚᱲ ᱜᱮᱠᱤᱱ ᱫᱮᱡ ᱠᱟᱱᱟ᱾ ᱟᱨ ᱛᱟᱭᱱᱚᱢ ᱧᱚᱜ ᱨᱮ ᱟᱨᱦᱚᱸ ᱵᱟᱨ ᱦᱚᱲ ᱢᱮᱱᱟᱜ ᱠᱤᱱᱟ᱾ ᱞᱟᱦᱟ ᱨᱮᱫᱚ ᱵᱟᱹᱦᱩ ᱟᱨ ᱢᱚᱧᱡᱩᱞᱤ ᱠᱤᱱ ᱫᱮᱡ ᱠᱟᱱᱟ, ᱟᱨ ᱛᱟᱭᱱᱚᱢ ᱨᱮᱫᱚ ᱯᱨᱚᱛᱤᱢᱟ ᱟᱨ ᱨᱟᱹᱱᱤ ᱠᱤᱱ ᱫᱮᱡ ᱠᱟᱱᱟ᱾ ᱛᱚ ᱩᱱᱠᱤᱱ ᱫᱚ ᱵᱟᱹᱠᱤᱱ ᱧᱮᱞ ᱴᱷᱤᱠᱚᱜ ᱠᱟᱱᱟ ᱢᱚᱡᱽ ᱛᱮᱫᱚ, ᱪᱮᱫᱟᱜ ᱪᱚ ᱧᱩᱛ ᱧᱚᱜ ᱧᱮᱞᱚᱜ ᱠᱟᱱᱟ ᱱᱚᱱᱛᱮ ᱫᱚ᱾ ᱟᱨ ᱡᱮᱴᱟ ᱥᱴᱮᱥᱚᱱ ᱠᱟᱱᱟ, ᱚᱱᱟ ᱨᱮᱫᱚ ᱢᱟᱨᱥᱟᱞ ᱧᱚᱜ ᱜᱮ ᱧᱮᱞᱚᱜ ᱠᱟᱱᱟ ᱚᱸᱰᱮ ᱥᱴᱮᱥᱚᱱ ᱨᱮ ᱱᱚᱸᱰᱮ᱾ ᱟᱨ ᱧᱮᱞ ᱫᱟᱲᱮᱭᱟᱠᱤᱱ ᱠᱟᱱᱟ ᱯᱮ, ᱱᱚᱝᱠᱟ ᱟᱹᱪᱩᱨ ᱛᱮᱜᱮ ᱢᱮᱱᱟᱜ ᱠᱤᱱᱟ᱾ ᱛᱚ ᱱᱤᱛᱚᱜ ᱫᱚ ᱢᱟᱱᱮ ᱦᱩᱭᱱᱟ, ᱟᱹᱪᱩᱨ ᱫᱚ ᱵᱟᱠᱚ ᱟᱹᱪᱩᱨ ᱵᱷᱟᱜᱟᱣ ᱠᱟᱱᱟ᱾ ᱟᱨ ᱱᱚᱝᱠᱟ ᱟᱨ ᱢᱤᱫᱴᱮᱱ ᱨᱟᱣᱩᱱᱰ ᱜᱟᱡ ᱢᱟᱨᱟᱣ ᱠᱟᱛᱮ ᱠᱚ ᱛᱷᱤᱨᱚᱜᱼᱟ᱾ ᱧᱮᱞ ᱫᱟᱲᱮ ᱠᱚ ᱠᱟᱱᱟ ᱯᱮ᱾ ᱛᱚ ᱯᱷᱟᱭᱱᱟᱞᱤ ᱱᱤᱛᱚᱜ ᱠᱚ ᱛᱤᱸᱜᱩᱭᱮᱱᱟ ᱟᱨ ᱛᱤᱸᱜᱩ ᱵᱟᱲᱟ ᱠᱟᱛᱮ ᱱᱤᱛᱚᱜ ᱠᱚ ᱯᱷᱮᱰᱚᱜ ᱠᱟᱱᱟ᱾ ᱟᱨ ᱱᱚᱝᱠᱟ ᱯᱮ ᱧᱮᱞ ᱫᱟᱲᱮᱭᱟᱭ ᱠᱟᱱᱟ᱾ ᱛᱚ ᱵᱷᱤᱰᱤᱭᱳ ᱫᱚ ᱵᱟᱭ ᱵᱚᱱᱫᱚ ᱠᱟᱫᱟ, ᱵᱟᱹᱦᱩ ᱫᱚ ᱪᱟᱞᱟᱜ ᱛᱮᱜᱮ ᱢᱮᱱᱟᱜᱼᱟ᱾ ᱟᱨ ᱪᱮᱫ ᱠᱚ ᱨᱚᱲ ᱮᱫᱟ ᱵᱟᱭ ᱨᱚᱲ ᱮᱫᱟ ᱵᱩᱡᱷᱟᱹᱣ ᱵᱟᱝ ᱧᱟᱢᱚᱜ ᱠᱟᱱᱟ᱾ ᱛᱚ ᱱᱤᱭᱟᱹ ᱫᱚ ᱵᱷᱚᱭᱮᱥ ᱮᱢ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱛᱚ ᱟᱫᱚ ᱠᱤᱱ ᱯᱷᱮᱰᱚᱜ ᱠᱟᱱᱟ ᱠᱤᱱ᱾ ᱛᱚ ᱜᱚᱴᱟ ᱢᱮᱞᱟ ᱞᱮ ᱟᱹᱪᱩᱨᱱᱟ, ᱜᱚᱴᱟ ᱵᱟᱡᱟᱨ ᱞᱮ ᱟᱹᱪᱩᱨᱱᱟ᱾ ᱞᱟᱦᱟ ᱵᱞᱚᱜ ᱨᱮᱯᱮ ᱧᱮᱞ ᱠᱮᱫ ᱛᱟᱵᱚᱱᱟ᱾ ᱛᱚ ᱞᱟᱦᱟ ᱨᱮᱱᱟᱜ ᱨᱮᱯᱮ ᱧᱮᱞ ᱠᱮᱫᱟ ᱚᱨᱫᱷᱮᱠ ᱵᱞᱚᱜ, ᱱᱤᱭᱟᱹ ᱨᱮᱯᱮ ᱧᱮᱞ ᱧᱟᱢᱟ ᱜᱚᱴᱟ ᱵᱞᱚᱜ᱾ ᱛᱚ ᱴᱷᱤᱠ ᱜᱮᱭᱟ, ᱱᱚᱝᱠᱟ ᱢᱟᱱᱮ ᱯᱩᱨᱟᱹ ᱤᱱᱡᱚᱭ ᱦᱩᱭᱱᱟ, ᱯᱩᱨᱟᱹ ᱟᱹᱪᱩᱨ ᱵᱟᱲᱟ ᱦᱩᱭᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱛᱚ ᱡᱟᱹᱥᱛᱤ ᱞᱟᱹᱴᱩ ᱞᱮᱠᱷᱟᱱ ᱟᱨᱦᱚᱸ ᱞᱟᱹᱴᱩ ᱦᱩᱭᱩᱜᱼᱟ᱾ ᱛᱚ ᱧᱩᱛ ᱦᱚᱸ ᱧᱩᱛ ᱪᱟᱵᱟᱭᱮᱱᱟ ᱟᱨ ᱧᱤᱫᱟᱹ ᱦᱚᱸ ᱧᱤᱫᱟᱹ ᱪᱟᱵᱟᱣ ᱠᱟᱱᱟ᱾ ᱱᱤᱛᱚᱜ ᱯᱨᱟᱭ ᱱᱚᱝᱠᱟ 12ᱴᱟ ᱜᱟᱱ ᱵᱟᱡᱟᱜ ᱠᱟᱱᱟ᱾ ᱟᱨ ᱯᱮ ᱧᱮᱞ ᱧᱟᱢ ᱫᱟᱲᱮᱭᱟᱞᱮ ᱠᱟᱱᱟ ᱱᱚᱝᱠᱟ 12ᱴᱟ ᱥᱚᱢᱚᱭ ᱨᱮᱦᱚᱸ ᱢᱟᱱᱮ ᱢᱮᱞᱟ ᱨᱮᱜᱮ ᱢᱮᱱᱟᱜ ᱞᱮᱭᱟ᱾ ᱛᱚ ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧ ᱥᱟᱶ ᱨᱮ ᱛᱟᱦᱮᱱ ᱯᱮ, ᱟᱹᱞᱤᱧ ᱥᱟᱯᱳᱨᱴ ᱨᱮ ᱛᱟᱦᱮᱱ ᱯᱮ᱾ ᱟᱨ ᱟᱹᱞᱤᱧ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱛᱤᱱᱟᱹᱜ ᱢᱮᱦᱱᱚᱛ ᱞᱟᱜᱟᱜ ᱠᱟᱱᱟ, ᱛᱤᱱᱟᱹᱜ ᱠᱚᱥᱴᱚ ᱞᱟᱜᱟᱜ ᱠᱟᱱᱟ ᱵᱞᱚᱜ ᱛᱮᱭᱟᱨ ᱛᱮ ᱢᱤᱫᱴᱮᱡ᱾ ᱥᱚᱵ ᱥᱚᱢᱚᱭ ᱦᱟᱱᱛᱮ ᱱᱚᱱᱛᱮ ᱨᱮᱱᱟᱜ ᱵᱞᱚᱜ ᱟᱯᱮ ᱠᱚ ᱛᱟᱞᱟᱨᱮ ᱟᱹᱜᱩ ᱞᱤᱧ ᱪᱮᱥᱴᱟᱭᱟ ᱟᱨᱦᱚᱸ ᱱᱚᱝᱠᱟ ᱜᱮ᱾ ᱛᱚ ᱟᱹᱞᱤᱧ ᱥᱟᱶ ᱨᱮ ᱛᱟᱦᱮᱱ ᱯᱮ ᱱᱚᱝᱠᱟ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ᱾ ᱟᱨ ᱱᱚᱝᱠᱟ ᱯᱩᱨᱟᱹ ᱦᱚᱲ ᱠᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾